ᱡᱟᱦᱟᱸᱭ ᱢᱟᱱ ᱞᱚ ᱚᱞ ᱯᱟᱲᱦᱟᱣ ᱠᱟᱛᱮ ᱦᱚᱸ ᱪᱟᱹᱠᱨᱤ ᱵᱟᱭ ᱧᱟᱢᱟ, ᱮᱱᱠᱷᱟᱱ ᱪᱮᱫ ᱪᱤᱠᱟᱹᱭᱟ? ᱪᱟᱹᱠᱨᱤ ᱵᱷᱚᱨᱥᱟ ᱢᱟ ᱵᱟᱭ ᱫᱩᱲᱩᱵ ᱠᱚᱜᱼᱟ ᱛᱚ᱾ ᱡᱟᱦᱟᱱᱟᱜ ᱵᱤᱡᱽᱱᱮᱥ ᱠᱚᱨᱟᱣ ᱫᱚᱨᱠᱟᱨ, ᱚᱲᱟᱜ ᱨᱮ ᱫᱩᱲᱩᱵ ᱵᱚᱫᱚᱞ ᱫᱚ᱾ ᱟᱯᱮ ᱫᱚ ᱵᱤᱡᱽᱱᱮᱥ ᱫᱚᱨᱠᱟᱨ᱾ ᱢᱟᱹᱡᱷᱤ ᱞᱮᱠᱟ ᱫᱟᱬᱟᱱ ᱠᱷᱚᱱ ᱪᱷᱟᱰᱟᱜ ᱛᱟᱵᱚᱱ ᱯᱮ, ᱵᱤᱡᱽᱱᱮᱥ ᱥᱮᱫ ᱯᱷᱮᱰᱚᱜ ᱯᱮ᱾ ᱟᱨ ᱱᱚᱝᱠᱟ ᱡᱟᱦᱟᱸ ᱞᱮᱠᱟ ᱱᱤᱛᱚᱜ ᱦᱟᱸᱰᱮ ᱱᱟᱰᱮ ᱥᱴᱚᱞ ᱤᱧ ᱤᱫᱤᱭᱟ᱾ ᱦᱮᱸ᱾ ᱛᱚ ᱫᱟᱬᱟᱱ ᱦᱚᱸ ᱦᱩᱭᱩᱜ ᱠᱟᱱᱟ ᱟᱨ ᱫᱟᱬᱟ ᱫᱟᱬᱟ ᱛᱮ ᱯᱚᱭᱥᱟ ᱦᱚᱸ ᱠᱟᱢᱟᱣ ᱦᱩᱭᱩᱜ ᱛᱟᱢᱟ᱾ ᱦᱮᱸ, ᱦᱮᱸ, ᱱᱚᱣᱟ ᱫᱚ ᱴᱷᱤᱠ᱾ ᱡᱚᱦᱟᱨ ᱜᱮ ᱜᱟᱛᱮ ᱠᱚ, ᱛᱮᱦᱮᱧ ᱟᱵᱚ ᱵᱚᱱ ᱦᱮᱡ ᱟᱠᱟᱱᱟ ᱯᱟᱴᱤᱭᱟᱯᱟᱱᱤ ᱵᱳᱠᱟᱨᱳ ᱨᱮᱭᱟᱜ᱾ ᱱᱚᱣᱟ ᱫᱚ ᱠᱟᱱᱟ ᱪᱮᱫ ᱠᱚ ᱢᱮᱱᱟ, ᱞᱩᱜᱩ ᱵᱩᱨᱩ ᱜᱷᱟᱱᱴᱟ ᱵᱟᱲᱮ ᱫᱷᱚᱨᱚᱢ ᱜᱟᱲ, ᱚᱠᱟᱨᱮ ᱱᱚᱰᱮ ᱫᱚ ᱟᱹᱰᱤ ᱢᱚᱡᱽ ᱢᱮᱞᱟ ᱦᱩᱭᱩᱜᱼᱟ, ᱦᱟᱨ ᱵᱚᱪᱷᱚᱨ ᱜᱮ ᱱᱚᱝᱠᱟ ᱦᱩᱭᱩᱜᱼᱟ᱾ ᱟᱫᱚ ᱢᱮᱱᱠᱷᱟᱱ ᱟᱹᱰᱤ ᱵᱤᱥᱮᱥ ᱱᱚᱰᱮ ᱫᱚ ᱢᱤᱫᱴᱟᱝ ᱛᱤᱱᱟᱹᱜ ᱱᱚᱰᱮ ᱱᱚᱣᱟ ᱮᱨᱤᱭᱟ ᱨᱮ ᱯᱟᱹᱧᱪᱤ ᱥᱟᱹᱲᱤ ᱫᱚᱠᱟᱱ ᱢᱮᱱᱟᱜᱼᱟ᱾ ᱟᱫᱚ ᱱᱚᱣᱟ ᱫᱚᱠᱟᱱ ᱨᱮᱫᱚ ᱵᱤᱥᱮᱥ ᱠᱟᱨ ᱟᱵᱚ ᱥᱟᱱᱛᱟᱲ ᱦᱚᱯᱚᱱ ᱦᱚᱲ ᱠᱚᱣᱟᱜ ᱜᱮ ᱡᱟᱹᱥᱛᱤ ᱫᱚᱠᱟᱱ ᱢᱮᱱᱟᱜᱼᱟ᱾ ᱚᱱᱟ ᱨᱮ ᱢᱤᱫᱴᱟᱝ ᱠᱷᱟᱥ ᱠᱟᱨ ᱱᱚᱰᱮ ᱟᱵᱚᱣᱟᱜ ᱤᱧ ᱛᱟᱭᱚᱢ ᱥᱮᱫ ᱯᱮ ᱧᱮᱞᱮᱫ ᱠᱟᱱᱟ, ᱱᱚᱰᱮ ᱟᱵᱚ ᱫᱚ ᱚᱱᱟ ᱮᱞᱵᱟᱢ ᱠᱚᱨᱮ ᱠᱟᱹᱢᱤᱭᱟ᱾ ᱚᱱᱟ ᱡᱟᱭᱜᱟ ᱨᱮ ᱢᱤᱫᱴᱮᱡ ᱟᱵᱚ ᱫᱚ ᱟᱭᱢᱟ ᱦᱚᱲ ᱵᱚᱱ ᱵᱟᱲᱟᱭ ᱟᱠᱟᱫᱮᱭᱟ, ᱩᱱᱤ ᱮᱞᱵᱟᱢ ᱦᱚᱸ ᱥᱟᱨᱪ ᱞᱮᱠᱷᱟᱱ ᱵᱚᱱ ᱧᱟᱢ ᱜᱚᱫᱟ, ᱥᱚᱱᱤ ᱢᱩᱨᱢᱩ᱾ ᱟᱫᱚ ᱱᱩᱭᱟᱜ ᱯᱟᱹᱧᱪᱤ ᱥᱟᱹᱲᱤ ᱫᱚᱠᱟᱱ ᱢᱮᱱᱟᱜᱼᱟ ᱱᱚᱰᱮ, ᱟᱞᱮ ᱦᱚᱸᱞᱮ ᱠᱤᱨᱤᱧ ᱠᱮᱫᱟ᱾ ᱟᱫᱚ ᱛᱷᱚᱲᱟ ᱜᱟᱱ ᱱᱩᱭ ᱥᱮ ᱢᱤᱫ ᱵᱟᱨ ᱠᱟᱛᱷᱟ ᱵᱚᱱ ᱠᱩᱞᱤᱭᱟ, ᱱᱚᱣᱟ ᱪᱮᱫ ᱞᱮᱠᱟᱭ ᱫᱚᱠᱟᱱᱮᱫ ᱠᱟᱱᱟ, ᱛᱤᱥ ᱠᱷᱚᱱ ᱪᱤᱠᱟᱹᱭᱮᱫ ᱠᱟᱱᱟ᱾ ᱟᱫᱚ ᱱᱚᱛᱮ ᱜᱮᱵᱚᱱ ᱧᱟᱯᱟᱢ ᱞᱮᱱ ᱜᱮ ᱱᱩᱭ ᱥᱮᱫ ᱛᱚᱵᱮ᱾ ᱴᱷᱤᱠ ᱜᱮᱭᱟ? ᱟᱹᱞᱤᱧ ᱵᱟᱱᱟ ᱦᱚᱲ᱾ ᱛᱚᱵᱮ ᱟᱹᱰᱤ ᱟᱭᱢᱟ ᱦᱚᱲ ᱟᱢ ᱦᱚᱸᱠᱚ ᱧᱮᱞ ᱟᱠᱟᱫ ᱢᱮᱭᱟ, ᱟᱫᱚ ᱮᱱᱦᱚᱸ ᱢᱤᱫ ᱫᱚᱢ ᱩᱯᱨᱩᱢ ᱞᱟᱹᱭ ᱢᱮ ᱱᱚᱣᱟ ᱦᱟᱸᱥᱫᱟ ᱥᱟᱢᱟᱡᱤᱠ ᱚᱯᱷᱤᱥᱤᱭᱟᱞ ᱪᱮᱱᱮᱞ ᱠᱷᱚᱱ, ᱡᱮ ᱱᱚᱣᱟ ᱯᱟᱴᱤᱭᱟᱯᱟᱱᱤ ᱵᱳᱠᱟᱨᱳ ᱨᱮᱭᱟᱜ ᱚᱠᱟ ᱱᱚᱣᱟ ᱞᱩᱜᱩ ᱵᱩᱨᱩ ᱜᱷᱟᱱᱴᱟ ᱵᱟᱲᱮ ᱫᱷᱚᱨᱚᱢ ᱜᱟᱲ ᱱᱚᱣᱟ ᱵᱚ ᱢᱮᱛᱟᱜ ᱠᱟᱱ, ᱱᱚᱰᱮ ᱫᱚ ᱱᱚᱣᱟ ᱫᱚᱠᱟᱱᱮᱢ ᱟᱹᱜᱩ ᱟᱠᱟᱫ, ᱟᱫᱚ ᱱᱚᱣᱟ ᱠᱚ ᱵᱤᱡᱽᱱᱮᱥ ᱥᱮ ᱟᱢᱟᱜ ᱮᱴᱟᱜ ᱮᱴᱟᱜ ᱡᱟᱭᱜᱟ ᱠᱚ ᱪᱮᱫ ᱠᱚᱨᱮᱢ ᱠᱟᱹᱢᱤᱭᱟ, ᱟᱫᱚ ᱛᱷᱚᱲᱟ ᱜᱟᱱ ᱞᱟᱹᱭ ᱛᱟᱵᱚᱱ ᱢᱮ᱾ ᱟᱫᱚ ᱢᱟ ᱡᱚᱛᱚ ᱠᱚ ᱡᱚᱦᱟᱨ ᱜᱮ, ᱟᱢ ᱦᱚᱸ ᱡᱚᱦᱟᱨ ᱜᱮ᱾ ᱡᱚᱦᱟᱨ ᱜᱮ᱾ ᱦᱮᱸ, ᱟᱫᱚ ᱥᱚᱱᱤ ᱢᱩᱨᱢᱩ᱾ ᱦᱮᱸ᱾ ᱟᱫᱚ ᱟᱢ ᱫᱚ ᱞᱟᱦᱟ ᱠᱷᱚᱱ ᱮᱞᱵᱟᱢ ᱨᱮ ᱟᱭᱢᱟ ᱦᱚᱲ ᱠᱚ ᱧᱮᱞ ᱟᱠᱟᱫ ᱢᱮᱭᱟ, ᱮᱞᱵᱟᱢ ᱢᱟᱢ ᱠᱟᱹᱢᱤ ᱜᱮᱭᱟ, ᱚᱱᱟ ᱢᱟ ᱟᱭᱢᱟ ᱦᱚᱲ ᱫᱤᱥᱚᱢ ᱦᱚᱲᱞᱮ ᱧᱮᱞ ᱟᱠᱟᱫ ᱢᱮᱭᱟ ᱡᱚᱛᱚ ᱦᱚᱲ᱾ ᱟᱨ ᱟᱢ ᱫᱚ ᱱᱚᱣᱟ ᱯᱷᱤᱞᱰ ᱨᱮ ᱪᱤᱠᱟᱛᱮᱢ ᱯᱷᱮᱰ ᱮᱱ ᱛᱟᱵᱚᱱᱟ, ᱱᱚᱣᱟ ᱡᱮ ᱱᱚᱣᱟ ᱫᱚᱠᱟᱱᱮᱢ ᱞᱟᱜᱟᱣ ᱟᱠᱟᱫ ᱛᱟᱵᱚᱱᱟ ᱯᱟᱹᱧᱪᱤ ᱥᱟᱹᱲᱤ ᱵᱤᱥᱮᱥ ᱠᱟᱨ, ᱟᱨ ᱱᱚᱰᱮ ᱫᱚ ᱟᱨᱦᱚᱸ ᱟᱹᱰᱤ ᱛᱮᱫ ᱜᱮ ᱱᱚᱣᱟ ᱫᱚ ᱯᱟᱹᱨᱥᱤ ᱡᱟᱦᱟᱸᱭ ᱜᱮ ᱱᱚᱰᱮᱢ ᱞᱟᱜᱟᱣ ᱟᱠᱟᱫ, ᱡᱟᱦᱟᱸᱭ ᱵᱚᱭᱦᱟ ᱱᱚᱰᱮ ᱠᱚ ᱧᱮᱞᱮᱫ ᱠᱟᱱ ᱛᱟᱵᱚᱱᱟ, ᱦᱚᱲ ᱠᱚ ᱦᱤᱡᱩᱜ ᱠᱟᱱᱟ ᱠᱚ᱾ ᱟᱫᱚ ᱱᱚᱣᱟ ᱪᱤᱠᱟᱛᱮ ᱢᱚᱱᱮ ᱦᱮᱡ ᱮᱱᱟ ᱡᱮ ᱱᱚᱝᱠᱟ ᱯᱟᱹᱧᱪᱤ ᱥᱟᱹᱲᱤ ᱥᱮ ᱠᱤᱪᱷᱩ ᱱᱚᱝᱠᱟ ᱵᱤᱡᱽᱱᱮᱥ ᱤᱧ ᱮᱦᱚᱵᱟ? 6-7 ᱥᱟᱞ ᱢᱟᱲᱟᱝ ᱟᱨᱚ ᱱᱚᱰᱮ ᱜᱮ ᱞᱟᱜᱟᱣ ᱞᱮᱫ ᱫᱚᱠᱟᱱ᱾ ᱟᱪᱪᱷᱟ᱾ ᱚᱱᱟ ᱯᱚᱨᱮ ᱠᱤᱪᱷᱩ ᱥᱟᱞ ᱵᱟᱹᱧ ᱞᱟᱜᱟᱣ ᱞᱮᱜᱼᱟ᱾ ᱟᱪᱪᱷᱟ᱾ ᱯᱷᱤᱨ ᱟᱨᱚ ᱱᱤᱭᱟᱹ 1 ᱥᱟᱞ ᱦᱩᱭᱱᱟ ᱟᱨᱚ ᱥᱴᱟᱨᱴ ᱠᱮᱫ ᱞᱩᱜᱩ ᱵᱩᱨᱩ ᱠᱷᱚᱱ ᱜᱮ᱾ ᱦᱮᱸ᱾ ᱛᱚ ᱡᱟᱦᱟᱸ ᱞᱮᱠᱟ ᱞᱩᱜᱩ ᱵᱩᱨᱩ ᱠᱷᱚᱱ ᱥᱴᱟᱨᱴ ᱠᱮᱫ ᱚᱱᱟ ᱞᱩᱜᱩ ᱵᱩᱨᱩ ᱥᱟᱨᱮᱡ ᱮᱱᱟ, ᱛᱚ ᱯᱷᱤᱨ ᱟᱨᱚ ᱜᱚᱴᱟ ᱤᱫᱤ ᱵᱟᱲᱟᱭ᱾ ᱟᱪᱪᱷᱟ, ᱟᱪᱪᱷᱟ, ᱟᱹᱰᱤ ᱱᱟᱯᱟᱭ ᱱᱚᱣᱟ ᱜᱮ᱾ ᱱᱚᱣᱟ ᱠᱷᱚᱡ ᱢᱟᱲᱟᱝ ᱨᱮ ᱟᱢ ᱦᱚᱸ ᱱᱚᱝᱠᱟ ᱡᱟᱦᱟᱱᱟᱜ ᱮᱴᱟᱜᱟᱜ ᱠᱚᱢ ᱥᱟᱵ ᱵᱟᱲᱟ ᱟᱠᱟᱫ? ᱩᱱᱤ ᱢᱟ ᱪᱟᱞᱟᱣ ᱚᱱᱠᱟ ᱮᱴᱟᱜᱟᱜ ᱫᱚ ᱵᱟᱢ ᱟᱨᱦᱚᱸ ᱱᱚᱝᱠᱟ ᱟᱠᱟᱫ? ᱵᱟᱝᱜᱮ ᱵᱤᱡᱽᱱᱮᱥ᱾ ᱯᱷᱨᱚᱱᱴ ᱨᱮᱫᱚ ᱪᱮᱫ ᱨᱮᱭᱟᱜ ᱱᱚᱣᱟ? ᱢᱤᱫᱴᱮᱡ ᱜᱟᱱ ᱵᱟᱨᱭᱟ ᱜᱟᱱᱮᱢ ᱞᱟᱹᱭ ᱞᱮᱠᱷᱟᱱ ᱡᱮ ᱟᱵᱚ ᱛᱤᱱᱟᱹᱜ ᱱᱚᱣᱟ ᱵᱚᱭᱦᱟ ᱠᱚᱠᱚ ᱧᱮᱞᱮᱫ ᱠᱟᱱᱟ, ᱱᱚᱣᱟ ᱵᱷᱤᱰᱤᱭᱳ ᱠᱚ ᱢᱟᱫᱽᱫᱷᱚᱢ ᱛᱮᱠᱚ ᱵᱟᱰᱟᱭᱟ ᱡᱮ ᱦᱮᱸ, ᱟᱵᱚᱨᱮᱱ ᱥᱚᱱᱤ ᱢᱚᱛᱞᱚᱵ ᱫᱚ ᱮᱞᱵᱚᱢ ᱨᱮ ᱠᱟᱹᱢᱤᱭᱟ, ᱟᱨ ᱱᱚᱝᱠᱟ ᱵᱤᱡᱽᱱᱮᱥ ᱟᱨ ᱪᱮᱫ अरे फिर भी तो ऊपर कुछ तो होना चाहिए, सब लोग क्या है? ᱪᱮᱫ ᱢᱮᱱᱟᱜ ᱛᱟᱢᱟ ᱟᱨ ᱚᱱᱠᱟᱱᱟᱜ? ᱦᱩᱭ ᱫᱟᱲᱮᱭᱟᱜ ᱠᱷᱟᱱ ᱚᱠᱟᱴᱟᱜ ᱫᱚ ᱡᱮ ᱥᱮᱭᱟᱨ ᱫᱟᱲᱮᱭᱟᱜᱼᱟ᱾ ᱵᱟᱝ, ᱥᱮᱭᱟᱨ ᱵᱟᱭ ᱜᱟᱱᱚᱜᱼᱟ᱾ ᱥᱮᱭᱟᱨ ᱵᱟᱭ ᱜᱟᱱᱚᱜᱼᱟ, ᱵᱩᱜᱤ ᱜᱮᱭᱟ, ᱱᱟᱯᱟᱭ ᱜᱮᱭᱟ᱾ ᱦᱮᱸ, ᱚᱱᱠᱟᱱᱟᱜ ᱢᱤᱫ ᱵᱟᱨ ᱠᱟᱛᱷᱟ ᱛᱟᱦᱮᱱᱟ ᱡᱮ ᱯᱨᱟᱭᱵᱷᱮᱴ ᱢᱟᱪᱷᱟ ᱜᱮ ᱠᱟᱹᱢᱤ ᱠᱚ ᱛᱟᱦᱮᱱᱟ ᱥᱮ᱾ ᱦᱮᱸ, ᱚᱱᱠᱟᱱᱟᱜ ᱡᱤᱱᱤᱥ ᱵᱟᱭ ᱜᱟᱱᱚᱜ ᱠᱟᱱᱟ, ᱴᱷᱤᱠᱟᱹᱱ ᱜᱮᱭᱟ ᱚᱱᱟ ᱦᱚᱸ᱾ ᱟᱪᱪᱷᱟ, ᱛᱚᱵᱮ ᱢᱤᱫᱴᱮᱡ ᱠᱟᱛᱷᱟ ᱱᱚᱣᱟ ᱜᱮ, ᱟᱨᱦᱚᱸ ᱱᱚᱝᱠᱟ ᱞᱟᱹᱴᱩ ᱞᱟᱹᱴᱩ ᱢᱮᱞᱟᱜᱼᱟ᱾ ᱟᱞᱮ ᱫᱚ ᱡᱮᱢᱚᱱ ᱫᱩᱢᱠᱟ ᱠᱷᱚᱱ ᱞᱮ ᱦᱮᱡ ᱟᱠᱟᱱᱟ᱾ ᱚᱸᱰᱮ ᱢᱤᱫ ᱥᱚᱯᱛᱟ ᱨᱮᱱᱟᱜ ᱢᱮᱞᱟ ᱞᱟᱜᱟᱜᱼᱟ, ᱟᱹᱰᱤ ᱢᱚᱡᱽ ᱟᱵᱚ ᱱᱚᱝᱠᱟ ᱥᱟᱱᱛᱟᱲ ᱢᱮᱞᱟ ᱜᱮ, ᱡᱷᱤᱸᱡᱽᱞᱟᱹ ᱢᱮᱞᱟ᱾ ᱚᱸᱰᱮ ᱪᱟᱞᱟᱜ ᱨᱮᱭᱟᱜ ᱟᱢ ᱪᱮᱫ ᱟᱢᱮᱢ ᱜᱚᱴᱟᱭ ᱛᱟᱵᱚᱱᱟ ᱡᱮ ᱚᱸᱰᱮ ᱟᱨᱦᱚᱸ ᱱᱚᱝᱠᱟ ᱥᱴᱚᱞ ᱮᱢ ᱤᱫᱤᱭᱟ? ᱦᱳᱭ, ᱜᱚᱴᱟ ᱢᱮᱞᱟ᱾ ᱟᱪᱪᱷᱟ, ᱢᱟ ᱫᱤᱥᱚᱢ ᱵᱚᱭᱦᱟ ᱵᱚᱱ ᱟᱸᱡᱚᱢ᱾ ᱥᱴᱚᱞ ᱠᱷᱟᱹᱞᱤ ᱧᱟᱢᱚᱜ ᱢᱟ, ᱤᱧ ᱫᱚ ᱤᱫᱤᱭᱟ᱾ ᱦᱮᱸ, ᱚᱸᱰᱮ ᱞᱟᱦᱟ ᱠᱷᱚᱡ ᱜᱮ ᱟᱵᱮᱫᱚᱱ ᱨᱮᱭᱟᱜ ᱫᱚᱨᱠᱟᱨ ᱠᱟᱱᱟ ᱛᱷᱚᱲᱟ ᱜᱟᱱ᱾ ᱚᱸᱰᱮ ᱢᱤᱫ ᱫᱷᱟᱣ ᱟᱵᱮᱫᱚᱱ ᱦᱩᱭᱩᱜ ᱛᱟᱵᱚᱱᱟ ᱞᱟᱦᱟᱨᱮ, ᱥᱴᱚᱞ ᱧᱟᱢᱚᱜᱼᱟ᱾ ᱤᱭᱟᱹ ᱨᱚᱝ ᱤᱭᱟᱹ ᱵᱟᱭ ᱧᱟᱢᱚᱜ, ᱪᱷᱟᱯᱟ ᱧᱟᱢᱚᱜ᱾ ᱚᱠᱟᱭ ᱱᱟᱠᱤᱱ ᱩᱱᱠᱤᱱ? ᱠᱟᱛᱷᱟ ᱞᱟᱹᱭ ᱛᱟᱵᱚᱱᱟ ᱱᱟᱥᱮᱱᱟᱜ ᱡᱮ ᱱᱚᱝᱠᱟ ᱵᱤᱡᱽᱱᱮᱥ ᱞᱟᱹᱜᱤᱫ ᱟᱵᱚ ᱛᱤᱱᱟᱹᱜ ᱥᱟᱱᱛᱟᱲ ᱠᱩᱲᱤ ᱠᱚᱲᱟ ᱵᱚᱭᱦᱟ ᱠᱚ ᱡᱮ ᱛᱤᱱᱟᱹᱜ ᱢᱳᱴᱤᱵᱷᱮᱴ ᱠᱚ ᱧᱟᱢᱟ, ᱚᱱᱟ ᱨᱮᱱᱟᱜ ᱛᱷᱚᱲᱟ ᱜᱟᱱ ᱟᱭᱰᱤᱭᱟ ᱞᱟᱹᱭ ᱛᱟᱵᱚᱱ᱾ ᱤᱧ ᱴᱷᱮᱱ ᱠᱷᱚᱱ ᱢᱟᱱᱮ ᱡᱟᱦᱟᱸ ᱛᱤᱱᱟᱹᱜ ᱠᱚ ᱪᱮᱫ ᱟᱠᱟᱱᱟ, ᱱᱤᱛ ᱦᱟᱹᱵᱤᱡ ᱜᱮ ᱯᱟᱸᱪᱴᱤ ᱠᱚ ᱥᱴᱚᱞ ᱠᱷᱩᱞᱟᱹᱣ ᱠᱮᱫᱟ ᱠᱚ, ᱤᱧ ᱴᱷᱮᱱ ᱪᱮᱫ ᱪᱮᱫ ᱛᱮ᱾ ᱟᱢ ᱴᱷᱮᱱ ᱪᱮᱫ ᱪᱮᱫ ᱛᱮ? ᱦᱳᱭ᱾ ᱟᱨ ᱱᱚᱝᱠᱟ ᱟᱢᱟᱜ ᱧᱮᱞ ᱢᱳᱴᱤᱵᱷᱮᱴ ᱩᱱᱠᱩ ᱦᱮᱡ ᱟᱠᱚᱣᱟ ᱡᱮ ᱱᱚᱝᱠᱟᱱᱟᱜ ᱫᱚᱠᱟᱱ ᱡᱟᱹᱨᱩᱲ ᱜᱮᱭᱟ᱾ ᱦᱳᱭ, ᱛᱚ ᱟᱠᱚ ᱦᱚᱸ ᱱᱤᱛᱚᱜ ᱱᱚᱝᱠᱟ ᱟᱞᱟᱜᱽ ᱫᱚᱠᱟᱱ ᱠᱚ ᱪᱟᱹᱞᱩᱭᱟ᱾ ᱟᱠᱚ ᱫᱚᱠᱟᱱ ᱠᱚ ᱪᱟᱹᱞᱩᱭᱟ ᱟᱨ ᱪᱟᱞᱟᱜ ᱠᱟᱱ ᱛᱟᱠᱚᱣᱟ ᱱᱤᱛ ᱦᱚᱸ᱾ ᱟᱹᱰᱤ ᱱᱟᱯᱟᱭ ᱞᱟᱹᱭ ᱠᱮᱜᱼᱟ᱾ ᱛᱚᱵᱮ ᱵᱚᱭᱦᱟ ᱠᱚ, ᱱᱚᱜᱼᱚ ᱱᱚᱝᱠᱟ ᱱᱚᱣᱟ ᱫᱚᱠᱟᱱ ᱧᱮᱞᱛᱮ ᱟᱯᱮ ᱦᱚᱸ ᱱᱚᱝᱠᱟ ᱛᱤᱱᱟᱹᱜ ᱥᱟᱱᱛᱟᱲ ᱵᱚᱭᱦᱟ ᱠᱚ ᱠᱩᱲᱤ ᱠᱚᱲᱟ ᱠᱚ ᱢᱮᱱᱟᱜ ᱯᱮ ᱛᱟᱵᱚᱱᱟ, ᱱᱚᱝᱠᱟ ᱫᱚᱠᱟᱱ ᱠᱷᱩᱞᱟᱹᱣ ᱛᱟᱵᱚᱱ ᱯᱮ᱾ ᱟᱨ ᱪᱮᱫ ᱠᱚ ᱢᱮᱱᱟ, ᱵᱤᱥᱮᱥ ᱠᱟᱨ ᱡᱮ ᱱᱚᱠᱨᱤ ᱠᱷᱚᱡ ᱫᱚ ᱱᱚᱣᱟ ᱫᱚ ᱫᱩ ᱜᱩᱱᱟ ᱯᱷᱟᱭᱫᱟ ᱢᱮᱱᱟᱜᱼᱟ, ᱱᱚᱝᱠᱟ ᱦᱚᱸᱵᱚᱱ ᱟᱸᱡᱚᱢ ᱟᱠᱟᱫᱟ, ᱥᱮ ᱪᱮᱫ ᱞᱮᱠᱟ? ᱦᱮᱸ, ᱟᱫᱚ ᱟᱪᱪᱷᱟ, ᱟᱢ ᱪᱮᱫ ᱮᱞᱵᱟᱢ ᱠᱚᱢ ᱠᱟᱹᱢᱤᱭᱟ, ᱚᱱᱟ ᱠᱚᱨᱮ ᱠᱟᱹᱢᱤ ᱨᱮ ᱛᱚᱢ ᱯᱷᱤᱨ ᱠᱟᱱᱟ ᱥᱮ ᱪᱟᱞᱟᱜ ᱠᱟᱱ ᱜᱮᱭᱟ ᱚᱱᱟ ᱦᱚᱸ ᱠᱚᱱᱴᱤᱱᱤᱭᱩ? ᱵᱟᱝ ᱪᱟᱞᱟᱜ ᱠᱟᱱᱟ᱾ ᱱᱚᱣᱟ ᱨᱮᱜᱮ ᱴᱟᱭᱤᱢ ᱵᱟᱹᱧ ᱧᱟᱢᱮᱜᱼᱟ᱾ ᱢᱤᱫ ᱫᱚᱢ ᱱᱚᱝᱠᱟ ᱦᱚᱸ ᱢᱩᱥᱠᱤᱞ ᱟᱢᱟᱜ ᱴᱷᱮᱱ ᱧᱮᱞ ᱠᱟᱛᱮ ᱡᱮ ᱪᱮᱛᱱᱟ ᱵᱚᱞᱮ ᱪᱟᱞᱟᱣ ᱟᱹᱰᱤ ᱢᱩᱥᱠᱤᱞ ᱚᱱᱠᱟ ᱦᱩᱭ ᱱᱚᱝᱠᱟ ᱯᱨᱚᱵᱞᱮᱢ ᱦᱩᱭ ᱠᱟᱱᱟ᱾ ᱦᱮᱸ᱾ ᱟᱪᱪᱷᱟ, ᱴᱷᱤᱠ ᱜᱮᱭᱟ᱾ ᱦᱮᱸ, ᱚᱱᱠᱟ ᱦᱚᱸ ᱢᱩᱥᱤᱵᱚᱛ ᱪᱮᱫ ᱵᱚᱱ ᱢᱮᱱᱟ, ᱱᱚᱣᱟ ᱫᱚ ᱤᱥᱚᱨ ᱵᱟᱵᱟ ᱮᱢᱚᱜ ᱠᱟᱱᱟ, ᱛᱤᱱ ᱪᱚ ᱥᱩᱠ ᱛᱤᱱ ᱪᱚ ᱫᱩᱠ, ᱱᱚᱣᱟ ᱫᱚ ᱟᱹᱰᱤ ᱴᱷᱤᱠ ᱠᱟᱱ ᱜᱮᱭᱟ᱾ ᱟᱫᱚ ᱛᱚᱵᱮ ᱴᱷᱤᱠ ᱜᱮᱭᱟ, ᱢᱩᱪᱟᱹᱫ ᱨᱮ ᱱᱤᱭᱟᱹ ᱞᱟᱹᱭ ᱠᱚ ᱛᱟᱵᱚᱱ ᱢᱮ ᱡᱮ ᱥᱟᱱᱟᱢ ᱦᱚᱲᱟᱜ ᱱᱚᱣᱟ ᱪᱤᱠᱟᱛᱮ ᱢᱳᱴᱤᱵᱷᱮᱴ ᱟᱨᱦᱚᱸ ᱟᱹᱰᱤ ᱢᱚᱡᱽ ᱛᱮ ᱦᱤᱡᱩᱜ ᱛᱟᱠᱚ, ᱢᱤᱫ ᱫᱚᱢ ᱚᱱᱟ ᱞᱟᱹᱭ ᱠᱚ ᱛᱟᱵᱚᱱ ᱢᱮ᱾ ᱟᱵᱚᱨᱮᱱ ᱠᱩᱲᱤ ᱠᱚᱲᱟ ᱠᱚ᱾ ᱟᱨ ᱪᱮᱫ ᱞᱮᱠᱟ ᱱᱚᱣᱟ ᱠᱷᱚᱡ, ᱱᱚᱣᱟ ᱯᱷᱤᱞᱰ ᱨᱮᱠᱚ ᱦᱮᱡ ᱫᱟᱲᱮᱭᱟᱜᱼᱟ? ᱡᱮᱭᱥᱮ ᱵᱚᱱ ᱧᱮᱞ ᱠᱚᱣᱟ, ᱡᱩᱫᱤ ᱥᱮ ᱫᱟᱬᱟ ᱵᱟᱲᱟ ᱨᱮ ᱟᱭᱢᱟ ᱢᱮᱞᱟ ᱨᱮᱠᱚ ᱫᱟᱬᱟ ᱵᱟᱲᱟᱭᱟ, ᱵᱟᱠᱚ ᱱᱚᱣᱟ ᱠᱚ ᱢᱚᱱᱮᱭᱟ ᱦᱟᱱᱟᱧ ᱫᱚᱠᱟᱱᱟ ᱥᱮ ᱱᱚᱣᱟᱧ ᱫᱚᱠᱟᱱᱟ, ᱱᱚᱣᱟ ᱠᱚ ᱪᱮᱠᱟ ᱛᱮᱠᱚ ᱪᱷᱟᱰᱟᱣ ᱠᱚᱜᱼᱟ? ᱯᱟᱲᱦᱟᱜ ᱠᱩᱲᱤ ᱠᱚᱲᱟ ᱠᱚ ᱢᱮᱱᱟᱜ ᱠᱚᱣᱟ, ᱩᱱᱠᱩ ᱦᱚᱸ ᱱᱚᱝᱠᱟ ᱵᱤᱡᱽᱱᱮᱥ ᱱᱚᱠᱨᱤ ᱢᱟ ᱵᱟᱭ ᱧᱟᱢ ᱜᱚᱫᱚᱜ ᱠᱟᱱᱟ᱾ ᱟᱫᱚ ᱱᱚᱣᱟ ᱢᱤᱫᱴᱮᱡ ᱞᱟᱹᱭ ᱠᱚ ᱡᱮ ᱚᱱᱟ ᱠᱚ ᱪᱮᱠᱟ ᱛᱮᱠᱚ ᱪᱷᱟᱰᱟᱣ ᱠᱟᱛᱮ ᱠᱚ ᱦᱮᱡ ᱫᱟᱲᱮᱭᱟᱜᱼᱟ᱾ ᱡᱟᱦᱟᱸᱭ ᱢᱟᱱ ᱞᱚ ᱯᱟᱲᱦᱟᱣ ᱠᱟᱛᱮ ᱦᱚᱸ ᱪᱟᱹᱠᱨᱤ ᱵᱟᱭ ᱧᱟᱢᱟ, ᱵᱟᱭ ᱧᱟᱢ ᱫᱟᱲᱮᱭᱟᱜᱼᱟ᱾ ᱮᱱᱠᱷᱟᱱ ᱪᱮᱫ ᱪᱤᱠᱟᱹᱭᱟ? ᱪᱟᱹᱠᱨᱤ ᱵᱷᱚᱨᱥᱟ ᱢᱟ ᱵᱟᱭ ᱫᱩᱲᱩᱵ ᱠᱚᱜᱼᱟ ᱛᱚ᱾ ᱦᱮᱸ, ᱦᱮᱸ᱾ ᱡᱟᱦᱟᱱᱟᱜ ᱵᱤᱡᱽᱱᱮᱥ ᱠᱚᱨᱟᱣ ᱫᱚᱨᱠᱟᱨ, ᱚᱲᱟᱜ ᱨᱮ ᱫᱩᱲᱩᱵ ᱵᱚᱫᱚᱞ ᱫᱚ᱾ ᱵᱤᱡᱽᱱᱮᱥ ᱫᱚᱨᱠᱟᱨ᱾ ᱯᱟᱹᱦᱤᱞ ᱞᱮᱠᱟ ᱫᱟᱬᱟᱱ ᱠᱷᱚᱱ ᱪᱷᱟᱰᱟᱜ ᱛᱟᱵᱚᱱ ᱯᱮ, ᱵᱤᱡᱽᱱᱮᱥ ᱥᱮᱫ ᱯᱷᱮᱰᱚᱜ ᱯᱮ᱾ ᱟᱨ ᱱᱚᱝᱠᱟ ᱡᱟᱦᱟᱸ ᱞᱮᱠᱟ ᱱᱤᱛᱚᱜ ᱦᱟᱸᱰᱮ ᱱᱟᱰᱮ ᱥᱴᱚᱞ ᱤᱧ ᱤᱫᱤᱭᱟ᱾ ᱦᱮᱸ᱾ ᱫᱟᱬᱟᱱ ᱦᱚᱸ ᱦᱩᱭᱩᱜ ᱠᱟᱱᱟ ᱟᱨ ᱫᱟᱬᱟ ᱫᱟᱬᱟ ᱛᱮ ᱯᱚᱭᱥᱟ ᱦᱚᱸ ᱠᱟᱢᱟᱣ ᱦᱩᱭᱩᱜ ᱛᱟᱢᱟ᱾ ᱦᱮᱸ, ᱦᱮᱸ, ᱱᱚᱣᱟ ᱫᱚ ᱴᱷᱤᱠ᱾ ᱫᱩᱱᱤᱭᱟᱹ ᱦᱚᱸᱢ ᱧᱮᱞᱟ, ᱯᱚᱭᱥᱟ ᱦᱚᱸ ᱠᱟᱢᱟᱣ ᱦᱩᱭᱩᱜᱼᱟ᱾ ᱟᱹᱰᱤ ᱱᱟᱯᱟᱭ᱾ ᱛᱚᱵᱮ ᱡᱚᱛᱚ ᱵᱚᱭᱦᱟ ᱠᱚ ᱢᱟ ᱢᱩᱪᱟᱹᱫ ᱨᱮ ᱱᱤᱭᱟᱹ ᱜᱮ, ᱱᱚᱰᱮ ᱵᱚᱱ ᱧᱟᱯᱟᱢ ᱱᱟ᱾ ᱟᱨ ᱱᱚᱣᱟ ᱵᱷᱤᱰᱤᱭᱳ ᱧᱮᱞ ᱛᱮ ᱟᱯᱮ ᱦᱚᱸ ᱱᱚᱝᱠᱟ ᱪᱮᱫ ᱛᱟᱵᱚᱱ ᱯᱮ᱾ ᱢᱟ ᱛᱚᱵᱮ ᱛᱮᱦᱮᱧ ᱫᱚ ᱱᱚᱝᱠᱟ ᱜᱮ᱾ ᱡᱚᱦᱟᱨ ᱜᱮ᱾ ᱫᱚᱦᱚ ᱠᱟᱜ ᱜᱮᱞᱮ, ᱥᱟᱱᱟᱢ ᱞᱮ ᱟᱹᱠᱷᱨᱤᱧ ᱪᱟᱵᱟᱭᱮᱱ ᱛᱟᱞᱮᱭᱟ 3 ᱫᱤᱱ᱾